ᱫᱷᱟᱹᱨᱛᱤ ᱟᱵᱟ ᱵᱤᱨᱥᱟ ᱢᱩᱱᱰᱟ ᱚᱢᱚᱨ ᱨᱚᱦᱮ᱾ 9 ᱡᱩᱱ ᱛᱤᱥᱤᱧ ᱫᱚ ᱥᱚᱦᱟᱫᱚᱛ ᱫᱤᱵᱚᱥ ᱛᱟᱱᱟ᱾ ᱟᱢᱟᱜ ᱱᱩᱛᱩᱢ ᱛᱮ ᱟᱧ ᱛᱤᱥᱤᱧ ᱤᱧ ᱩᱞᱜᱩᱞᱟᱱ ᱡᱚᱦᱟᱨᱤᱧ ᱮᱢᱟᱢ ᱛᱟᱱᱟ᱾ ᱟᱢ ᱞᱮᱠᱟᱜᱮ ᱟᱢᱟᱜ ᱥᱚᱯᱱᱚ ᱨᱮᱭᱟᱜ ᱡᱷᱟᱲᱠᱷᱚᱸᱰ ᱫᱚ ᱠᱟ ᱵᱟᱭ ᱟᱠᱟᱱᱟ᱾ ᱤᱱᱟᱹ ᱢᱮᱱᱛᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱚᱛᱮ ᱠᱚ, ᱦᱟᱥᱟ ᱠᱚ, ᱫᱟᱨᱩ ᱠᱚ, ᱱᱮᱱᱨᱮ ᱪᱤ ᱞᱮᱠᱟ ᱥᱳᱥᱚᱱ ᱵᱤᱦᱤᱱ ᱡᱷᱟᱲᱠᱷᱚᱸᱰ ᱨᱮᱭᱟᱜ ᱥᱚᱯᱱᱚ ᱛᱟᱭ ᱞᱮᱱ ᱛᱟᱢᱟ, ᱟᱢᱟᱜ ᱱᱚᱡᱚᱣᱟᱱ ᱥᱚᱢᱚᱭ ᱨᱮ ᱪᱤ ᱞᱮᱠᱟ ᱟᱢᱟᱜ ᱛᱤᱨ ᱠᱮ ᱱᱳᱠ ᱯᱚᱨ ᱟᱡᱟᱫᱤ ᱨᱮᱭᱟᱜ ᱢᱮᱞᱟᱱ ᱞᱮᱫ ᱛᱟᱭᱤᱱ, ᱤᱱᱟᱹ ᱞᱮᱠᱟᱜᱮ ᱱᱮᱱ ᱡᱷᱟᱲᱠᱷᱚᱸᱰ ᱨᱮᱱ ᱱᱚᱡᱚᱣᱟᱱ ᱠᱚᱣᱟᱜ ᱱᱮᱱ ᱥᱮᱯᱮᱫ ᱠᱚ, ᱮᱱ ᱠᱚᱣᱟ ᱠᱚ ᱱᱤᱭᱟᱹ ᱤᱱᱠᱟᱜᱮ ᱫᱤᱥ ᱦᱩᱫᱤᱥ ᱫᱤᱥᱟ ᱠᱚ ᱮᱢᱟ ᱠᱚᱢ᱾ ᱟᱨ ᱤᱱᱠᱟᱜᱮ ᱞᱟᱹᱲᱦᱟᱹᱭ ᱨᱮᱭᱟᱜ, ᱩᱞᱜᱩᱞᱟᱱ ᱨᱮᱭᱟᱜ ᱤᱱᱟᱹ ᱫᱤᱥᱟ ᱦᱚᱨᱟ ᱠᱚᱢ ᱩᱫᱩᱜ ᱟᱠᱚᱣᱟ᱾ ᱤᱱᱟᱹᱜᱮ ᱟᱢ ᱴᱷᱮᱡ ᱟᱧᱟᱜ ᱱᱮᱦᱚᱨ, ᱟᱧᱟᱜ ᱵᱤᱱᱛᱤ, ᱟᱧᱟᱜ ᱡᱚᱦᱟᱨ᱾ ᱤᱱᱟᱹᱜᱮ ᱵᱩᱫᱽᱫᱷᱤ ᱫᱤᱥᱟ ᱮᱢᱟ ᱞᱮ ᱢᱮ᱾ ᱟᱢ ᱞᱮᱠᱟ ᱱᱤᱭᱟᱹ ᱟᱵᱚᱣᱟᱜ ᱥᱳᱱᱟ ᱫᱤᱥᱚᱢ, ᱡᱷᱟᱲᱠᱷᱚᱸᱰ ᱫᱤᱥᱚᱢ ᱵᱩᱨᱩ ᱛᱮ ᱱᱮᱱ ᱛᱚᱞ ᱟᱠᱟᱱ ᱟᱨ ᱥᱳᱱᱟ ᱛᱮ ᱫᱩᱞ ᱟᱠᱟᱱ ᱱᱤᱝᱠᱟᱱ ᱥᱚᱨᱮᱥ ᱫᱤᱥᱚᱢ, ᱡᱟᱱᱟᱢ ᱫᱤᱥᱚᱢ ᱡᱷᱟᱲᱠᱷᱚᱸᱰ ᱫᱤᱥᱚᱢ ᱨᱮ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱤᱱᱟᱹ ᱪᱤᱠᱟᱹᱛᱮ ᱵᱟᱹᱭᱩᱜᱼᱟ? ᱟᱢᱟᱜ ᱩᱞᱜᱩᱞᱟᱱ ᱨᱮᱭᱟᱜ ᱞᱟᱲᱟᱭ ᱨᱮᱭᱟᱜ ᱯᱚᱨᱤᱱᱟᱢ ᱜᱮ CNT act ᱵᱟᱭ ᱟᱠᱟᱱᱟ᱾ ᱤᱱᱟᱹ ᱚᱛᱮ ᱦᱟᱥᱟ ᱠᱚ ᱨᱮᱭᱟᱜ ᱠᱟᱹᱱᱩᱱᱤ ᱩᱞᱜᱩᱞᱟᱱ ᱨᱮᱭᱟᱜ ᱞᱟᱹᱲᱦᱟᱹᱭ ᱨᱮᱭᱟᱜ ᱯᱚᱨᱤᱱᱟᱢ ᱛᱟᱱᱟ, ᱤᱱᱟᱹ ᱩᱞᱚᱝᱜᱷᱚᱱ ᱦᱚᱵᱟᱜ ᱛᱟᱱᱟ᱾ ᱤᱱᱟᱹ ᱢᱮᱱᱛᱮ ᱵᱤᱨᱥᱟ ᱢᱩᱱᱰᱟ, ᱟᱢ ᱚᱵᱚᱛᱟᱨᱚᱜ ᱢᱮ, ᱟᱨᱚ ᱢᱟᱨᱜᱫᱚᱨᱥᱚᱱ ᱮᱢᱟᱭ ᱞᱮᱢᱮ, ᱪᱤ ᱞᱮᱠᱟᱛᱮ ᱱᱤᱭᱟᱹ ᱵᱚ ᱯᱷᱩᱨᱜᱟᱹᱞᱮᱜᱼᱟ ᱵᱚ, ᱱᱤᱭᱟᱹ ᱵᱚ ᱥᱟᱫᱷᱤᱱᱮᱜᱼᱟ ᱵᱚ, ᱱᱤᱭᱟᱹ ᱜᱩᱞᱟᱢ ᱡᱷᱟᱲᱠᱷᱚᱸᱰ, ᱫᱤᱠᱩᱣᱟᱜ ᱨᱟᱡᱽ, ᱡᱷᱟᱲᱠᱷᱚᱸᱰ ᱫᱤᱥᱚᱢ ᱟᱵᱚᱣᱟᱜ, ᱫᱤᱠᱩ ᱡᱟᱹᱨᱤ ᱠᱟᱵᱩᱣᱟᱜ, ᱱᱤᱭᱟᱹ ᱠᱚ ᱟᱢ ᱴᱷᱮᱱ ᱟᱨᱫᱟᱥ, ᱤᱧ ᱡᱚᱦᱟᱨ ᱛᱤᱥᱤᱧ ᱤᱧ ᱪᱟᱞᱟᱢ ᱛᱟᱱᱟ᱾ ᱡᱚᱭ ᱵᱤᱨᱥᱟ, ᱵᱤᱨᱥᱟ ᱢᱩᱱᱰᱟ ᱚᱢᱚᱨ ᱨᱟᱦᱮ, ᱡᱟᱭ ᱡᱤᱱ ᱛᱟᱭᱤᱱ ᱢᱮ᱾ ᱟᱨ ᱱᱮᱱ ᱟᱵᱚᱣᱟᱜ ᱫᱤᱥᱚᱢ, ᱟᱵᱚᱣᱟᱜ ᱨᱟᱡᱽ, ᱱᱤᱭᱟᱹ ᱥᱚᱯᱱᱟ ᱠᱚ ᱱᱤᱭᱟᱹ ᱠᱚ ᱥᱟᱹᱨᱤᱜ ᱢᱟ, ᱱᱤᱭᱟᱹ ᱠᱚ ᱢᱮᱱ ᱠᱟᱛᱮ ᱜᱮ ᱟᱧ ᱟᱢ ᱴᱷᱮᱱ ᱥᱨᱚᱫᱷᱟᱧᱡᱚᱞᱤ, ᱤᱧ ᱰᱚᱵᱚᱜ ᱡᱚᱦᱟᱨᱤᱧ ᱮᱢᱟᱢ ᱠᱟᱱᱟ᱾ ᱡᱚᱦᱟᱨ ᱵᱤᱨᱥᱟ᱾